ᱡᱚᱦᱟᱨ ᱜᱮ ᱥᱟᱱᱟᱢ ᱠᱚ, ᱯᱨᱚᱵᱷᱩ ᱡᱤᱥᱩ ᱢᱟᱹᱥᱤ ᱧᱩᱛᱩᱢ ᱛᱮ ᱟᱯᱮ ᱥᱟᱱᱟᱢ ᱧᱮᱧᱮᱞᱤᱭᱟᱹ ᱠᱚ ᱟᱛᱟᱝ ᱫᱟᱨᱟᱢ ᱢᱮᱱᱟᱜᱼᱟ ᱱᱚᱣᱟ ᱡᱤᱥᱩ ᱨᱮ ᱵᱟᱧᱪᱟᱣ ᱤᱭᱩᱴᱩᱵᱽ ᱪᱮᱱᱮᱞ ᱥᱟᱶᱛᱮ ᱱᱚᱣᱟ ᱯᱷᱮᱥᱵᱩᱠ ᱯᱮᱡᱽ ᱨᱮ᱾ ᱟᱨ ᱛᱤᱦᱤᱧ ᱫᱚ ᱟᱵᱚ ᱵᱚᱱ ᱧᱮᱞ ᱫᱟᱲᱮᱭᱟᱜ ᱠᱟᱱᱟ, ᱛᱤᱦᱤᱧ ᱫᱚ ᱦᱩᱭᱩᱜ ᱠᱟᱱᱟ 2024, ᱢᱚᱛᱞᱚᱵ ᱟᱵᱚᱣᱟᱜ ᱱᱚᱣᱟ 2024 ᱨᱮᱱᱟᱜ ᱯᱨᱚᱛᱷᱚᱢ ᱫᱤᱱ, ᱢᱟᱱᱮ ᱱᱟᱣᱟ ᱥᱮᱨᱢᱟ ᱟᱵᱚ ᱵᱚᱱ ᱧᱮᱞ ᱛᱤᱭᱳᱜ ᱫᱟᱲᱮᱭᱟᱫᱟ᱾ ᱛᱚ ᱢᱟᱲᱟᱝ ᱨᱮ ᱥᱟᱹᱨᱤ ᱵᱚᱱ ᱧᱮᱞ ᱠᱷᱟᱱ 2023 ᱫᱚ ᱯᱩᱨᱟᱹᱣ ᱜᱚᱴᱟ ᱵᱚᱪᱷᱚᱨ ᱢᱚᱡᱽ ᱛᱮ ᱤᱥᱚᱨ ᱵᱟᱵᱟᱭ ᱫᱚᱦᱚ ᱠᱮᱫ ᱵᱚᱱᱟ᱾ ᱟᱨ ᱛᱤᱦᱤᱧ ᱚᱱᱠᱟᱛᱮ ᱛᱤᱦᱤᱧ ᱱᱚᱣᱟ 2024 ᱟᱵᱚ ᱵᱚᱱ ᱧᱮᱞ ᱛᱤᱭᱳᱜ ᱫᱟᱲᱮᱭᱟᱫᱟ᱾ ᱟᱨ ᱚᱱᱟ ᱤᱭᱟᱹᱛᱮ ᱤᱥᱚᱨᱟᱜ ᱜᱮ ᱢᱟᱱ ᱟᱨ ᱢᱚᱦᱤᱢᱟ ᱦᱩᱭ ᱠᱚᱜ ᱛᱟᱭ᱾ ᱟᱨ ᱱᱤᱭᱟᱹ ᱜᱮ ᱤᱥᱚᱨ ᱴᱷᱮᱱ ᱤᱧᱟᱹᱜ ᱱᱮᱦᱚᱨ ᱡᱮ ᱟᱢ ᱟᱨ ᱟᱯᱮ ᱜᱷᱟᱨᱚᱸᱡᱽ ᱨᱮᱱ ᱠᱚᱦᱚᱸ ᱡᱟᱛᱮ ᱱᱚᱣᱟ 2024 ᱨᱮᱦᱚᱸ ᱡᱮᱞᱮᱠᱟ 2023 ᱨᱮ ᱢᱚᱡᱽ ᱟᱨ ᱱᱟᱯᱟᱭ ᱯᱮ ᱛᱟᱦᱮᱸ ᱠᱟᱱᱟ, ᱚᱱᱠᱟ ᱜᱮ ᱡᱟᱛᱮ ᱱᱚᱣᱟ 2024 ᱨᱮᱦᱚᱸ ᱟᱯᱮ ᱢᱚᱡᱽ ᱟᱨ ᱱᱟᱯᱟᱭ ᱯᱮ ᱛᱟᱦᱮᱱᱚᱜ᱾ ᱟᱨ ᱟᱯᱮᱭᱟᱜ ᱠᱟᱹᱢᱤ ᱠᱟᱹᱥᱱᱤ ᱨᱮ ᱤᱥᱚᱨᱮ ᱵᱷᱚᱨᱟ, ᱟᱯᱮᱭᱟᱜ ᱟᱛᱢᱤᱠ ᱡᱤᱵᱚᱱ ᱤᱥᱚᱨᱮ ᱵᱷᱚᱨᱟ, ᱚᱱᱟ ᱞᱟᱹᱜᱤᱫ ᱤᱧ ᱤᱥᱚᱨ ᱴᱷᱮᱱᱤᱧ ᱠᱚᱭᱮᱜ ᱠᱟᱱᱟ᱾ ᱦᱮᱸ, ᱟᱨ ᱚᱠᱚᱭ ᱢᱟᱹᱥᱤ ᱵᱟᱵᱚᱱ ᱵᱟᱰᱟᱭ ᱠᱟᱫᱮ ᱥᱮ ᱢᱟᱹᱥᱤ ᱵᱟᱵᱚᱱ ᱟᱸᱜᱚᱪ ᱠᱟᱫᱮ ᱟᱵᱚᱨᱮᱱ ᱵᱟᱵᱟᱧᱪᱟᱣᱤᱡ ᱠᱟᱱᱟᱭ ᱢᱮᱱ ᱠᱟᱛᱮ, ᱩᱱᱠᱩ ᱠᱚᱦᱚᱸ ᱤᱧ ᱥᱮᱫ ᱠᱷᱚᱱ ᱟᱭᱢᱟ ᱟᱭᱢᱟ ᱡᱚᱦᱟᱨ᱾ ᱟᱥᱟᱜ ᱠᱟᱹᱱᱟᱹᱧ ᱱᱚᱣᱟ 2024 ᱨᱮ ᱟᱯᱮ ᱠᱚᱦᱚᱸ ᱡᱟᱛᱮ ᱢᱟᱹᱥᱤ ᱯᱮ ᱵᱟᱰᱟᱭ ᱥᱮ ᱩᱱᱤ ᱵᱟᱵᱚᱫ ᱨᱮᱯᱮ ᱪᱮᱫ ᱥᱮ ᱩᱱᱤ ᱯᱮ ᱵᱟᱰᱟᱭ, ᱟᱨ ᱚᱱᱠᱟᱛᱮ ᱟᱯᱮ ᱦᱚᱸ ᱚᱠᱟᱴᱟᱜ ᱫᱚ ᱡᱤᱥᱩ ᱢᱟᱹᱥᱤ ᱢᱮᱱᱮᱫ ᱠᱟᱱ, "ᱤᱧ ᱜᱮ ᱥᱟᱹᱨᱤᱭᱟᱜ ᱛᱮ, ᱦᱚᱨ ᱛᱮ ᱟᱨ ᱡᱤᱭᱚᱱ ᱫᱚ", ᱢᱟᱱᱮ ᱯᱨᱚᱵᱷᱩ ᱡᱤᱥᱩ ᱢᱟᱹᱥᱤ ᱜᱮ ᱟᱵᱚ ᱫᱚ ᱡᱤᱭᱚᱱ ᱫᱚᱭ ᱮᱢ ᱫᱟᱲᱮᱭᱟᱵᱚᱱᱟ᱾ ᱛᱚ ᱩᱱᱤ ᱨᱮ ᱡᱟᱛᱮ ᱟᱯᱮ ᱦᱚᱸᱯᱮ ᱵᱟᱰᱟᱭ ᱥᱮᱫ ᱛᱮ ᱥᱮ ᱩᱱᱤ ᱯᱮ ᱯᱟᱹᱛᱭᱟᱹᱣ ᱥᱮᱫ ᱛᱮ ᱟᱯᱮ ᱦᱚᱸ ᱡᱤᱭᱚᱱ ᱯᱮ ᱧᱟᱢ, ᱱᱚᱣᱟ ᱜᱮ ᱤᱧ ᱤᱥᱚᱨ ᱴᱷᱮᱱ ᱠᱚᱭ ᱡᱚᱝ ᱤᱧ ᱫᱚᱦᱚᱭᱮᱫ ᱠᱟᱱᱟ᱾ ᱛᱚ ᱴᱷᱤᱠ ᱜᱮᱭᱟ, ᱱᱚᱣᱟ ᱠᱷᱟᱴᱚ ᱵᱷᱤᱰᱤᱭᱳ ᱥᱮᱫ ᱛᱮᱜᱮ ᱟᱯᱮ ᱥᱟᱱᱟᱢ ᱠᱚ ᱛᱩᱞᱩᱡ ᱤᱧ ᱜᱟᱯᱟᱞ ᱢᱟᱨᱟᱣᱱᱟ ᱥᱮᱧ ᱵᱟᱰᱟᱭ ᱦᱚᱪᱚᱭᱮᱫ ᱯᱮ ᱠᱟᱱᱟ ᱡᱮ ᱤᱧ ᱥᱮᱫ ᱠᱷᱚᱱ ᱟᱯᱮ ᱞᱟᱹᱜᱤᱫ ᱱᱟᱣᱟ ᱥᱮᱨᱢᱟ ᱧᱩᱛᱩᱢ ᱛᱮ ᱡᱚᱦᱟᱨ ᱥᱮ ᱦᱮᱯᱤ ᱱᱤᱭᱩ ᱤᱭᱟᱨ᱾ ᱢᱟ ᱮᱱᱠᱷᱟᱱ ᱥᱟᱱᱟᱢ ᱠᱚ ᱡᱚᱦᱟᱨ, ᱵᱟᱭ ᱵᱟᱭ᱾